ᱯᱩᱭᱞᱩ ᱨᱮ ᱥᱟᱱᱟᱢ ᱠᱚ ᱡᱚᱦᱟᱨ᱾ ᱡᱚᱦᱟᱨ᱾ ᱛᱮᱦᱮᱧᱟᱜ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱥᱟᱹᱜᱩᱱ ᱫᱟᱨᱟᱢ᱾ ᱛᱚ, ᱛᱮᱦᱮᱧ ᱫᱚ ᱥᱚᱱᱰᱮ ᱠᱟᱱᱟ, ᱚᱱᱟ ᱠᱷᱟᱹᱛᱤᱨ ᱥᱚᱱᱰᱮ ᱥᱯᱮᱥᱟᱞ ᱡᱟᱦᱟᱸ ᱠᱚᱢᱮᱱᱴ ᱯᱟᱲᱦᱟᱣ ᱵᱟᱠᱷᱨᱟ ᱚᱠᱛᱚ ᱛᱟᱦᱮᱸ ᱠᱟᱱᱟ, ᱚᱱᱟ ᱥᱮᱴᱮᱨ ᱟᱠᱟᱱᱟ᱾ ᱦᱳᱭ᱾ ᱱᱤᱛᱚᱜ ᱠᱚᱢᱮᱱᱴ ᱞᱮ ᱯᱟᱲᱦᱟᱣ ᱞᱟᱹᱜᱤᱫᱼᱟ᱾ ᱫᱮᱞᱟ ᱛᱚᱵᱮ ᱥᱚᱱᱰᱮ ᱛᱮᱞᱟ ᱵᱚᱱ ᱮᱛᱚᱦᱚᱵ ᱞᱮᱜᱮ᱾ ᱥᱚᱱᱤᱨᱟᱢ ᱦᱟᱸᱥᱫᱟ ᱱᱚᱰᱮ ᱠᱤᱱ ᱞᱟᱹᱭ ᱥᱚᱫᱚᱨ ᱠᱟᱜᱼᱟ, ᱥᱚᱱᱰᱮ ᱛᱮᱞᱟ ᱟᱹᱰᱤ ᱵᱮᱥᱴ ᱦᱩᱭᱱᱟ, ᱜᱩᱰ ᱤᱵᱷᱤᱱᱤᱝ᱾ ᱟᱪᱪᱷᱟ, ᱟᱹᱰᱤ ᱵᱮᱥ ᱦᱩᱭᱱᱟ ᱠᱤᱱ ᱞᱟᱹᱭᱮᱜᱼᱟ᱾ ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ ᱥᱚᱱᱤᱨᱟᱢ ᱦᱟᱸᱥᱫᱟ᱾ ᱦᱳᱭ᱾ ᱚᱡᱚᱭ ᱠᱩᱢᱟᱨ ᱢᱟᱨᱰᱤ, ᱥᱟᱫᱚᱢ ᱚᱯᱷᱤᱥᱤᱭᱟᱞ, ᱯᱚᱛᱚᱵ ᱨᱮᱛᱚ ᱟᱹᱠᱤᱞ ᱠᱮᱭᱳ ᱱᱚᱣᱟ ᱧᱩᱛᱩᱢ ᱛᱮ ᱠᱚᱢᱮᱰᱤ ᱵᱮᱱᱟᱣ ᱵᱤᱱ᱾ ᱟᱥᱤᱢ ᱠᱮᱭᱳ᱾ ᱟᱥᱤᱢ ᱠᱮᱭᱳ᱾ ᱟᱥᱤᱢ ᱠᱮᱭᱳ᱾ ᱟᱪᱪᱷᱟ, ᱟᱹᱛᱩ ᱯᱚᱨᱥᱟᱫᱤᱭᱟᱹ᱾ ᱟᱪᱪᱷᱟ, ᱚᱡᱚᱭ ᱠᱩᱢᱟᱨ ᱛᱟᱹᱠᱤᱱ, ᱦᱮᱸ? ᱢᱟᱨᱰᱤ ᱥᱟᱫᱚᱢ ᱚᱯᱷᱤᱥᱤᱭᱟᱞ, ᱯᱚᱛᱚᱵ ᱨᱮᱴᱚᱭ ᱟᱹᱪᱷᱤᱢ ᱠᱮᱜᱼᱟ᱾ ᱚ ᱦᱚᱸ᱾ ᱨᱮᱴᱚᱭ ᱟᱹᱪᱷᱤᱢ ᱠᱮᱜᱼᱟ᱾ ᱱᱚᱣᱟ ᱧᱩᱛᱩᱢ ᱛᱮ ᱠᱚᱢᱮᱰᱤ ᱵᱮᱱᱟᱣ ᱢᱮ᱾ ᱨᱮᱴᱚᱭ ᱟᱹᱪᱷᱤᱢ ᱠᱮᱜᱼᱟ᱾ ᱟᱪᱪᱷᱟ, ᱟᱪᱪᱷᱟ, ᱯᱚᱛᱚᱵ ᱧᱩᱛᱩᱢ᱾ ᱟᱪᱪᱷᱟ, ᱵᱟᱵᱩᱞᱟᱞ ᱢᱟᱨᱰᱤ, ᱢᱳᱵᱟᱭᱤᱞ ᱠᱷᱚᱱᱤᱧ ᱥᱩᱨ ᱮᱱᱟ, ᱦᱟᱲᱟᱢ ᱵᱩᱰᱷᱤ ᱫᱩᱞᱟᱹᱲ ᱪᱟᱵᱟᱭᱮᱱᱟ᱾ ᱱᱚᱣᱟ ᱧᱩᱛᱩᱢ ᱵᱷᱤᱰᱤᱭᱳ ᱵᱮᱱᱟᱣ ᱵᱤᱱ ᱥᱮ ᱜᱚᱢᱠᱮ᱾ ᱰᱩᱢᱠᱟᱹ ᱡᱷᱟᱲᱠᱷᱚᱸᱰ ᱠᱷᱚᱱ ᱠᱤᱱ ᱞᱟᱹᱭᱮᱜᱼᱟ᱾ ᱟᱪᱪᱷᱟ᱾ ᱵᱟᱯ ᱨᱮ, ᱡᱷᱟᱲᱠᱷᱚᱸᱰ ᱠᱷᱚᱱ? ᱢᱳᱵᱟᱭᱤᱞ ᱠᱷᱚᱱᱤᱧ ᱥᱩᱨ ᱮᱱᱟ, ᱦᱟᱲᱟᱢ ᱵᱩᱰᱷᱤ ᱫᱩᱞᱟᱹᱲ ᱪᱟᱵᱟᱭᱮᱱᱟ᱾ ᱪᱟᱵᱟᱭᱮᱱᱟ᱾ ᱟᱪᱪᱷᱟ, ᱟᱪᱪᱷᱟ, ᱟᱹᱰᱤ ᱟᱹᱰᱤ ᱥᱟᱨᱦᱟᱣ᱾ ᱦᱳᱭ᱾ ᱦᱮᱢᱵᱨᱚᱢ, ᱦᱤᱫᱟᱥ, ᱦᱤᱫᱟᱥ᱾ ᱟᱪᱪᱷᱟ, ᱢᱟᱫᱚ ᱦᱟᱸᱥᱫᱟ, ᱮ ᱵᱟᱞᱟ, ᱴᱟᱯᱟᱴᱚᱯ ᱩᱞᱤ ᱫᱟᱜ ᱢᱟᱥᱮ ᱡᱚᱨᱚᱜ ᱠᱟᱱᱟ ᱟᱨ ᱠᱚᱦᱚᱸᱰᱟ ᱵᱟᱹᱵᱩ ᱵᱚᱨ ᱠᱟᱱᱟ, ᱚᱱᱟ ᱨᱮᱱᱟᱜ ᱢᱟᱱᱮ ᱞᱟᱹᱭ ᱢᱮ᱾ ᱵᱟᱨ ᱵᱟᱨ ᱥᱚᱱᱰᱮ ᱛᱮᱞᱟ ᱦᱟᱺᱰᱤ ᱟᱹᱠᱷᱨᱤᱧ ᱵᱷᱤᱰᱤᱭᱳ ᱵᱟᱢ ᱵᱮᱱᱟᱣ ᱪᱮ ᱞᱟᱹᱭ ᱢᱮ᱾ ᱟᱪᱪᱷᱟ, ᱟᱪᱪᱷᱟ, ᱦᱟᱺᱰᱤ ᱟᱹᱠᱷᱨᱤᱧ ᱵᱷᱤᱰᱤᱭᱳ᱾ ᱟᱪᱪᱷᱟ, ᱟᱪᱪᱷᱟ, ᱵᱮᱱᱟᱣ ᱦᱩᱭᱩᱜᱼᱟ, ᱵᱮᱱᱟᱣ ᱦᱩᱭᱩᱜᱼᱟ᱾ ᱦᱳᱭ᱾ ᱟᱪᱪᱷᱟ᱾ ᱱᱟᱨᱟᱭᱚᱬ ᱢᱟᱹᱡᱷᱤ, ᱡᱚᱦᱟᱨ ᱜᱮ ᱵᱟᱦᱟᱫᱩᱨ ᱫᱟ᱾ ᱵᱤᱥᱛᱤ ᱵᱟᱝ ᱚᱞ ᱠᱟᱛᱮ ᱱᱚᱣᱟ ᱧᱩᱛᱩᱢ ᱛᱮ ᱠᱚᱢᱮᱰᱤ ᱵᱩᱦᱤ ᱵᱮᱱᱟᱣ ᱵᱤᱱ᱾ ᱠᱟᱬᱟ ᱦᱟᱹᱛᱤ, ᱤᱧ ᱜᱮ ᱱᱟᱨᱟᱭᱚᱬ ᱥᱚᱨᱮᱱ, ᱟᱹᱛᱩ ᱡᱟᱞᱟᱵᱮᱲᱟ, ᱛᱟᱵᱚᱲᱵᱚᱱ ᱵᱤᱥᱚᱭ ᱠᱷᱚᱱ᱾ ᱠᱟᱬᱟ ᱦᱟᱹᱛᱤ, ᱱᱩᱠᱤᱱ ᱫᱚ ᱦᱟᱸᱜ ᱠᱤᱱ ᱞᱟᱹᱭ ᱥᱚᱫᱚᱨ᱾ ᱠᱟᱬᱟ ᱦᱟᱹᱛᱤ᱾ ᱟᱪᱪᱷᱟ, ᱥᱚᱱᱟᱛᱚᱱ ᱢᱩᱨᱢᱩ, ᱵᱤ.ᱮᱥ. ᱫᱟᱫᱟ ᱡᱚᱦᱟᱨ ᱜᱮ᱾ ᱟᱹᱵᱤᱱᱟᱜ ᱠᱳᱢᱯᱟᱱᱤ ᱢᱤᱫ ᱵᱚᱸᱜᱟ ᱜᱟᱱ ᱵᱟᱹᱞᱤᱧ ᱧᱮᱞ ᱟᱠᱟᱫᱼᱟ᱾ ᱴᱷᱤᱠ ᱜᱮ ᱵᱟᱝ ᱵᱩᱡᱷᱟᱹᱜ ᱠᱟᱱᱟ, ᱛᱚᱵᱮ ᱢᱤᱫᱴᱟᱝ ᱠᱚᱢᱮᱰᱤ ᱵᱮᱱᱟᱣ ᱵᱤᱱ ᱥᱮ, ᱴᱟᱴᱟ ᱵᱟᱡᱟᱨ ᱠᱟᱹᱢᱤ ᱠᱚᱲᱟ᱾ ᱴᱟᱴᱟ ᱵᱟᱡᱟᱨ ᱠᱟᱹᱢᱤ ᱠᱚᱲᱟ᱾ ᱴᱟᱴᱟ ᱵᱟᱡᱟᱨ ᱠᱟᱹᱢᱤ ᱠᱚᱲᱟ᱾ ᱧᱮᱞ ᱵᱤᱱ, ᱵᱟᱹᱵᱤᱱ ᱧᱮᱞ ᱠᱟᱜ ᱠᱷᱟᱱ ᱫᱚ ᱧᱮᱞ ᱵᱤᱱ᱾ ᱦᱳᱭ᱾ ᱟᱪᱪᱷᱟ, ᱢᱩᱨᱢᱩ ᱨᱩᱥᱤᱠᱟ ᱚᱯᱷᱤᱥᱤᱭᱟᱞ, ᱡᱚᱦᱟᱨ ᱜᱮ ᱵᱟᱦᱟᱫᱩᱨ ᱛᱮᱧᱟᱝ ᱟᱨ ᱨᱟᱱᱚ ᱫᱟᱹᱭ, ᱥᱟᱶᱛᱮ ᱠᱚᱢᱮᱰᱤ ᱯᱞᱮᱭᱟᱨ ᱢᱤᱛᱟ ᱫᱟᱹᱭ, ᱟᱹᱰᱤ ᱱᱟᱯᱟᱭ ᱠᱚᱢᱮᱰᱤ, ᱵᱩᱞ ᱢᱟᱛᱟᱞ ᱫᱚᱥᱟᱨ ᱯᱟᱨᱴ ᱟᱹᱜᱩᱭ ᱢᱮ ᱛᱮᱧᱟᱝ᱾ ᱟᱪᱪᱷᱟ, ᱟᱹᱰᱤ ᱟᱹᱰᱤ ᱥᱟᱨᱦᱟᱣ᱾ ᱦᱳᱭ᱾ ᱟᱪᱪᱷᱟ, ᱚᱞ ᱠᱷᱚᱵᱟ ᱢᱩᱨᱢᱩ, ᱚᱞ ᱠᱷᱚᱵᱟ ᱢᱩᱨᱢᱩ, ᱵᱮᱥ ᱜᱚᱢᱠᱮ, ᱱᱮᱛᱟᱨ ᱵᱟᱹᱦᱩ ᱠᱩᱲᱤ ᱰᱟᱺᱜᱩᱣᱟᱹ ᱠᱩᱲᱤ ᱢᱟ ᱯᱷᱳᱱ ᱜᱷᱟᱱᱴᱟ ᱨᱮᱜᱮ ᱟᱨ ᱞᱤᱯᱥᱴᱤᱠ ᱞᱟᱜᱟᱣ ᱨᱮᱜᱮ ᱠᱚ ᱛᱟᱦᱮᱸᱭᱮᱱᱟ᱾ ᱡᱚᱢ ᱵᱟᱹᱛᱤ ᱦᱚᱸᱠᱚ ᱰᱷᱤᱞᱟᱹᱣ ᱠᱮᱜᱼᱟ᱾ ᱚᱱᱟ ᱵᱟᱨᱮᱛᱮ ᱢᱤᱫ ᱠᱚᱢᱮᱰᱤ ᱵᱮᱱᱟᱣ ᱵᱤᱱ᱾ ᱵᱤᱞᱤ ᱠᱩᱸᱫᱽᱨᱤ ᱞᱮᱢᱟᱨ ᱞᱩᱴᱤ, ᱵᱟᱢ ᱜᱟᱥᱟᱣᱟ ᱨᱤᱴᱷᱟᱹ ᱵᱟᱹᱴᱤ᱾ ᱡᱚᱦᱟᱨ ᱜᱮ, ᱤᱧ ᱜᱮ ᱚᱞᱠᱷᱚᱵᱟ ᱢᱩᱨᱢᱩ, ᱫᱩᱠᱠᱩᱱᱤ ᱵᱚᱦᱲᱟᱜᱚᱲᱟ ᱠᱷᱚᱱ᱾ ᱟᱪᱪᱷᱟ, ᱟᱪᱪᱷᱟ᱾ ᱵᱷᱟᱹᱜᱤ ᱵᱩᱡᱷᱟᱹᱜ ᱠᱟᱱᱟ᱾ ᱟᱹᱰᱤ ᱟᱹᱰᱤ ᱥᱟᱨᱦᱟᱣ, ᱟᱹᱰᱤ ᱟᱹᱰᱤ ᱵᱮᱥ ᱠᱟᱛᱷᱟ ᱵᱤᱱ ᱞᱟᱹᱭ ᱥᱚᱫᱚᱨ ᱠᱮᱫᱟ, ᱵᱮᱥ ᱴᱟᱭᱴᱮᱞ᱾ ᱞᱟᱢᱨᱟᱭ ᱢᱩᱨᱢᱩ, ᱵᱟᱦᱟᱫᱩᱨ ᱫᱟᱫᱟ, ᱦᱤᱞᱤ ᱥᱟᱞᱟᱜ ᱢᱤᱫᱴᱟᱝ ᱟᱞᱵᱚᱢ ᱵᱷᱤᱰᱤᱭᱳ ᱟᱹᱜᱩᱭ ᱢᱮᱥᱮ᱾ ᱤᱧ ᱜᱮ ᱞᱟᱢᱨᱟᱭ ᱢᱩᱨᱢᱩ, ᱵᱮᱛᱱᱚᱴᱤ, ᱢᱚᱭᱩᱨᱵᱷᱚᱸᱡᱽ ᱠᱷᱚᱱ᱾ ᱟᱹᱰᱤ ᱟᱹᱰᱤ ᱥᱟᱨᱦᱟᱣ, ᱟᱹᱜᱩ ᱦᱩᱭᱩᱜᱼᱟ ᱡᱚᱠᱷᱚᱱ ᱵᱤᱱ ᱞᱟᱹᱭᱮᱜᱼᱟ᱾ ᱦᱳᱭ, ᱟᱹᱜᱩ ᱦᱩᱭᱩᱜᱼᱟ᱾ ᱡᱚᱜᱟ ᱵᱟᱹᱵᱩ ᱚᱯᱷᱤᱥᱤᱭᱟᱞ, ᱟᱹᱰᱤ ᱟᱹᱰᱤ ᱱᱟᱯᱟᱭ᱾ ᱟᱹᱰᱤ ᱱᱟᱯᱟᱭ᱾ ᱯᱷᱟᱹᱜᱩ ᱠᱤᱥᱠᱩ, ᱟᱹᱰᱤ ᱱᱟᱯᱟᱭ ᱵᱟᱦᱟᱫᱩᱨ ᱫᱟ, ᱟᱹᱰᱤ ᱱᱟᱯᱟᱭ᱾ ᱟᱹᱰᱤ ᱱᱟᱯᱟᱭ᱾ ᱢᱟᱨᱰᱤ ᱵᱟᱹᱵᱩ ᱢᱟᱛᱟᱞ ᱠᱚᱲᱟ ᱚᱯᱷᱤᱥᱤᱭᱟᱞ, ᱥᱚᱱᱰᱮ ᱛᱟᱞᱟ, ᱟᱹᱰᱤ ᱵᱷᱟᱹᱜᱤ ᱵᱷᱤᱰᱤᱭᱳ᱾ ᱟᱹᱰᱤ ᱟᱹᱰᱤ ᱥᱟᱨᱦᱟᱣ᱾ ᱥᱚᱨᱮᱱ ᱥᱟᱨ, ᱟᱹᱰᱤ ᱟᱹᱰᱤ ᱥᱟᱨᱦᱟᱣ᱾ ᱵᱤᱭᱟᱥ ᱫᱟᱫᱟ, ᱡᱟᱭ ᱱᱚᱝᱠᱟ ᱜᱮ ᱢᱟᱲᱟᱝ ᱛᱮ ᱛᱟᱲᱟᱢ ᱵᱤᱱ᱾ ᱟᱹᱰᱤ ᱟᱹᱰᱤ ᱥᱟᱨᱦᱟᱣ ᱟᱞᱮ ᱯᱟᱦᱴᱟ ᱠᱷᱚᱱ᱾ ᱥᱟᱞᱠᱷᱟᱱ ᱴᱩᱰᱩ, ᱜᱩᱰ ᱤᱵᱷᱤᱱᱤᱝ᱾ ᱟᱪᱪᱷᱟ, ᱫᱩᱨᱜᱟ ᱥᱚᱨᱮᱱ ᱮᱱᱴᱟᱨᱴᱮᱱᱢᱮᱱᱴ, ᱵᱟᱦᱟᱫᱩᱨ ᱫᱟ, ᱟᱹᱰᱤ ᱱᱟᱯᱟᱭ, ᱟᱹᱰᱤ ᱱᱟᱯᱟᱭ᱾ ᱢᱤᱨᱡᱟ ᱢᱩᱨᱢᱩ ᱚᱯᱷᱤᱥᱤᱭᱟᱞ, ᱟᱹᱰᱤ ᱛᱟᱡᱟ ᱥᱚᱱᱰᱮ ᱛᱮᱞᱟ, ᱟᱹᱰᱤ ᱟᱹᱰᱤ ᱥᱟᱨᱦᱟᱣ᱾ ᱟᱹᱰᱤ ᱥᱟᱨᱦᱟᱣ᱾ ᱨᱟᱡᱩ ᱥᱴᱟᱨ, ᱨᱟᱡᱩᱨᱟᱢ ᱥᱴᱟᱨ, ᱵᱷᱮᱨᱤ ᱱᱟᱭᱤᱥ ᱫᱟᱫᱟ, ᱥᱚᱱᱰᱮ ᱛᱮᱞᱟ ᱟᱨ ᱵᱤᱴᱤ ᱫᱚ ᱪᱮᱫ ᱞᱮᱠᱟ ᱢᱮᱱᱟᱜᱼᱟ, ᱚᱱᱟ ᱵᱟᱠᱷᱨᱟ ᱛᱮ ᱵᱷᱤᱰᱤᱭᱳ ᱦᱚᱸ ᱟᱲᱟᱜ ᱦᱩᱭ ᱟᱠᱟᱱᱟ᱾ ᱧᱮᱞ ᱯᱮ, ᱵᱤᱴᱤ ᱚᱠᱟ ᱞᱮᱠᱟ ᱢᱮᱱᱟᱜᱼᱟ, ᱚᱱᱟ ᱨᱮᱱᱟᱜ ᱟᱯᱰᱮᱴ, ᱩᱱᱤᱭᱟᱜ ᱦᱚᱸ ᱯᱟᱨᱴ 2 ᱫᱷᱟᱹᱵᱤᱡ ᱪᱟᱞᱟᱣᱮᱱ ᱜᱮᱭᱟ᱾ ᱵᱤᱴᱤᱭᱟᱜ ᱦᱟᱞᱪᱟᱞ, ᱨᱟᱱᱤ ᱵᱤᱴᱤᱭᱟᱜ ᱦᱟᱞᱪᱟᱞ, ᱚᱱᱠᱟ ᱴᱟᱭᱴᱮᱞ ᱮᱢ ᱦᱩᱭᱩᱜ ᱠᱟᱱᱟ᱾ ᱟᱪᱪᱷᱟ, ᱵᱤᱨ ᱥᱤᱝ ᱥᱚᱨᱮᱱ, ᱵᱮᱥ ᱫᱟᱫᱟ, ᱦᱤᱞᱤ ᱢᱤᱛᱟ ᱫᱤ, ᱡᱚᱦᱟᱨ ᱜᱮ᱾ ᱥᱚᱱᱰᱮ ᱛᱮᱞᱟ ᱟᱹᱰᱤ ᱢᱚᱡᱽ ᱴᱟᱭᱴᱮᱞ, ᱢᱤᱫᱴᱟᱝ ᱵᱟᱝᱠᱷᱟᱱ ᱵᱟᱨᱭᱟ, ᱱᱚᱣᱟ ᱴᱟᱭᱴᱮᱞ ᱛᱮ ᱠᱚᱢᱮᱰᱤ ᱟᱹᱜᱩᱭ ᱵᱤᱱ, ᱢᱤᱫᱴᱟᱝ ᱵᱟᱝᱠᱷᱟᱱ ᱵᱟᱨᱭᱟ᱾ ᱟᱪᱪᱷᱟ᱾ ᱵᱟᱝᱠᱷᱟᱱ ᱵᱟᱨᱭᱟ᱾ ᱨᱩᱥᱤᱠᱟ ᱵᱞᱚᱜ, ᱥᱟᱨᱦᱟᱣ ᱜᱮ ᱵᱮᱥ ᱫᱟ, ᱥᱟᱨᱦᱟᱣ᱾ ᱟᱹᱰᱤ ᱟᱹᱰᱤ ᱥᱟᱦᱤᱫ ᱥᱤᱫᱩ ᱠᱟᱹᱱᱦᱩ ᱚᱯᱷᱤᱥᱤᱭᱟᱞ, ᱱᱟᱭᱤᱥ ᱵᱷᱤᱰᱤᱭᱳ᱾ ᱥᱟᱡᱟᱢᱚᱱᱤ, ᱟᱹᱰᱤ ᱱᱟᱯᱟᱭ ᱥᱚᱱᱰᱮ ᱛᱮᱞᱟ ᱵᱟᱦᱟᱫᱩᱨ ᱫᱟ, ᱟᱹᱰᱤ ᱱᱟᱯᱟᱭ᱾ ᱨᱤᱞᱟᱹᱢᱟᱞᱟ ᱥᱮᱨᱢᱟ, ᱱᱚᱰᱮ ᱚᱞ ᱪᱤᱠᱤ ᱛᱮᱠᱤᱱ ᱠᱚᱢᱮᱱᱴ ᱠᱟᱜᱼᱟ, ᱦᱮᱸ᱾ ᱟᱫᱚ ᱚᱞ ᱪᱤᱠᱤ ᱢᱟ ᱦᱟᱸᱜ ᱟᱹᱞᱤᱧ ᱠᱚᱢ ᱫᱷᱟᱨᱟ ᱜᱮᱞᱤᱧ ᱵᱟᱲᱟᱭᱟ᱾ ᱟᱪᱪᱷᱟ, ᱴᱟᱭᱤᱢ ᱞᱟᱜᱟᱜᱼᱟ, ᱦᱮᱸ᱾ ᱵᱟᱦᱟᱫᱩᱨ, ᱵᱟᱦᱟᱫᱩᱨ ᱛᱮᱧᱟᱝ, ᱵᱟᱦᱟᱫᱩᱨ ᱛᱮᱧᱟᱝ, ᱦᱩᱭᱱᱟ? ᱵᱟᱦᱟᱫᱩᱨ ᱛᱮᱧᱟᱝ, ᱛᱟᱯᱚᱨᱮ ᱦᱟᱸᱜ ᱱᱚᱣᱟ ᱠᱤᱱ ᱪᱮᱫ ᱠᱤᱱ ᱚᱞ ᱠᱮᱜᱼᱟ? ᱱᱟᱥᱮ ᱱᱟᱥᱮ, ᱱᱟᱥᱮ ᱱᱟᱥᱮ᱾ ᱱᱟᱥᱮ ᱱᱟᱥᱮ ᱥᱟᱨᱦᱟᱣ᱾ ᱟᱪᱪᱷᱟ, ᱟᱪᱪᱷᱟ, ᱱᱟᱥᱮ ᱱᱟᱥᱮ ᱥᱟᱨᱦᱟᱣ᱾ ᱵᱟᱦᱟᱫᱩᱨ ᱛᱮᱧᱟᱝ, ᱱᱟᱥᱮ ᱱᱟᱥᱮ ᱥᱟᱨᱦᱟᱣ᱾ ᱟᱹᱰᱤ ᱟᱹᱰᱤ ᱥᱟᱨᱦᱟᱣ᱾ ᱵᱤᱡᱚᱭ ᱥᱚᱨᱮᱱ, ᱟᱹᱰᱤ ᱱᱟᱯᱟᱭ ᱥᱚᱱᱰᱮ ᱛᱮᱞᱟ ᱵᱮᱥ ᱫᱟ, ᱟᱹᱰᱤ ᱟᱹᱰᱤ ᱥᱟᱨᱦᱟᱣ᱾ ᱥᱚᱱᱰᱮ ᱦᱟᱸᱥᱫᱟ, ᱥᱚᱱᱰᱮ ᱛᱮᱞᱟ ᱟᱹᱰᱤ ᱵᱮᱥᱴ ᱦᱩᱭ ᱟᱠᱟᱱᱟ᱾ ᱵᱤᱡᱚᱭ ᱥᱚᱨᱮᱱ, ᱥᱟᱹᱜᱩᱱ ᱧᱤᱫᱟᱹ᱾ ᱟᱨ ᱫᱩᱨᱜᱟ ᱥᱚᱨᱮᱱ ᱮᱱᱴᱟᱨᱴᱮᱱᱢᱮᱱᱴ, ᱟᱹᱰᱤ ᱱᱟᱯᱟᱭ, ᱜᱩᱰ ᱤᱵᱷᱤᱱᱤᱝ᱾ ᱨᱚᱜᱷᱩᱱᱟᱛᱷ ᱴᱩᱰᱩ, ᱜᱩᱰ ᱱᱟᱭᱤᱴ ᱵᱮᱥ ᱫᱟ᱾ ᱟᱹᱰᱤ ᱟᱹᱰᱤ ᱥᱟᱨᱦᱟᱣ ᱥᱟᱱᱟᱢ ᱠᱚᱜᱮ᱾ ᱟᱹᱰᱤ ᱵᱮᱥ ᱛᱮᱞᱟ ᱯᱮ ᱮᱢ ᱠᱟᱜᱼᱟ, ᱠᱚᱢᱮᱱᱴ ᱠᱟᱜᱼᱟ ᱯᱮ᱾ ᱟᱞᱮ ᱛᱮᱞᱟ ᱞᱮ ᱯᱟᱲᱦᱟᱣ ᱠᱮᱫ ᱛᱟᱯᱮᱭᱟ᱾ ᱱᱤᱛᱚᱜ ᱟᱨ ᱢᱤᱫᱴᱟᱝ ᱵᱷᱤᱰᱤᱭᱳ ᱥᱮᱱ ᱵᱚᱱ ᱥᱮᱱᱚᱜᱼᱟ᱾ ᱡᱟᱦᱟᱸ ᱠᱟᱹᱴᱤᱡ ᱦᱟᱸᱜ ᱠᱚ ᱧᱮᱞ ᱵᱟᱲᱟ ᱠᱟᱜᱼᱟ ᱱᱤᱭᱟᱹ ᱥᱚᱯᱛᱟᱦᱚ ᱵᱷᱤᱛᱨᱤ ᱨᱮ, ᱱᱤᱭᱟᱹ ᱦᱟᱯᱛᱟ ᱵᱷᱤᱛᱤᱨ ᱨᱮ ᱚᱠᱟ ᱠᱟᱹᱴᱤᱡ ᱠᱚ ᱧᱮᱞ ᱠᱟᱜᱼᱟ, ᱟᱨ ᱱᱤᱛ ᱢᱟ ᱡᱟᱹᱥᱛᱤ ᱵᱟᱠᱚ ᱧᱮᱞᱮᱜᱼᱟ, ᱠᱟᱹᱴᱤᱡ ᱠᱟᱹᱴᱤᱡ ᱜᱮᱠᱚ ᱧᱮᱞᱮᱜᱼᱟ, ᱚᱱᱟ ᱠᱷᱟᱹᱛᱤᱨ ᱚᱠᱟ ᱦᱟᱸᱜ ᱠᱚ ᱧᱮᱞ ᱧᱚᱜ ᱠᱟᱜᱼᱟ ᱚᱱᱟ ᱵᱚᱱ ᱯᱟᱲᱦᱟᱣ ᱧᱚᱜᱟ᱾ ᱚᱠᱟ ᱢᱮᱱᱫᱚ ᱱᱚᱰᱮ ᱢᱤᱫᱴᱟᱝ ᱦᱟᱸᱜ ᱯᱚᱭᱮᱱᱴ ᱨᱮ ᱦᱤᱡᱩᱜ ᱠᱟᱱᱟ, ᱯᱚᱭᱮᱱᱴ ᱨᱮ ᱦᱤᱡᱩᱜ ᱠᱟᱱᱟ, ᱱᱤᱛᱚᱜ ᱦᱟᱸᱜ ᱢᱤᱫᱴᱟᱝ ᱵᱤᱴᱤ ᱚᱞᱚᱜ ᱠᱟᱱᱟᱭ, ᱚᱱᱟ ᱢᱤᱫᱴᱟᱝ ᱦᱩᱭᱱᱟ᱾ ᱟᱨ ᱢᱤᱫᱴᱟᱝ ᱡᱩᱢᱵᱽᱲᱤ ᱰᱚᱱ ᱦᱩᱭᱱᱟ᱾ ᱟᱪᱪᱷᱟ, ᱵᱤᱴᱤ ᱚᱞᱚᱜ ᱠᱟᱱᱟᱭ, ᱠᱟᱹᱴᱤᱡ ᱵᱚᱱ ᱧᱮᱞ ᱧᱚᱜᱟ᱾ ᱦᱳᱭ᱾ ᱵᱤᱴᱤ ᱚᱞᱚᱜ ᱠᱟᱱᱟᱭ, ᱱᱟᱥᱮᱱᱟᱜ ᱠᱚ ᱧᱮᱞ ᱧᱚᱜ ᱠᱟᱜᱼᱟ, ᱤᱱᱟᱹ 16,000 ᱜᱟᱱ ᱠᱚ ᱧᱮᱞ ᱠᱟᱜᱼᱟ᱾ ᱟᱨ ᱪᱮᱫ ᱠᱚ ᱦᱮᱡ ᱟᱠᱟᱱᱟ ᱠᱚᱢᱮᱱᱴ? ᱟᱫᱚ ᱵᱤᱴᱤᱭᱟᱜ ᱠᱚᱢᱮᱱᱴ ᱠᱟᱱᱟ᱾ ᱦᱳᱭ, ᱦᱳᱭ᱾ ᱵᱤᱴᱤᱭᱟᱜ ᱠᱚᱢᱮᱱᱴ ᱠᱟᱱᱟ᱾ ᱟᱪᱪᱷᱟ, ᱱᱮᱴᱣᱟᱨᱠ ᱠᱟᱹᱴᱤᱡ ᱥᱞᱳ ᱧᱚᱜ ᱜᱮᱭᱟ᱾ ᱥᱮᱴᱮᱨᱮᱱᱟ᱾ ᱵᱤᱴᱤᱭᱟᱜ ᱠᱚᱢᱮᱱᱴ ᱪᱮᱫ ᱠᱚ ᱥᱮᱴᱮᱨ ᱟᱠᱟᱱᱟ ᱠᱟᱹᱴᱤᱡ ᱵᱚᱱ ᱧᱮᱞᱟ᱾ ᱛᱚ ᱯᱩᱭᱞᱩ ᱠᱚᱢᱮᱱᱴ ᱥᱮᱱ ᱵᱚᱱ ᱥᱮᱱᱚᱜᱼᱟ, ᱦᱮᱸ᱾ ᱯᱩᱭᱞᱩ ᱠᱚᱢᱮᱱᱴ ᱱᱚᱰᱮ, "ᱟᱢᱟᱜ ᱵᱷᱤᱰᱤᱭᱳ ᱛᱟᱺᱜᱤ ᱨᱤᱧ ᱛᱟᱦᱮᱸ ᱞᱮᱱᱟ, thank you Bahadur sir, Santali gaming 2.0." ᱟᱹᱰᱤ ᱟᱹᱰᱤ ᱥᱟᱨᱦᱟᱣ᱾ ᱦᱳᱭ᱾ ᱟᱪᱪᱷᱟ, ᱨᱟᱭᱪᱟᱱ ᱚᱯᱷᱤᱥᱤᱭᱟᱞ, ᱟᱹᱰᱤ ᱱᱟᱯᱟᱭ ᱠᱚᱢᱮᱰᱤ ᱵᱷᱤᱰᱤᱭᱳ᱾ ᱟᱪᱪᱷᱟ, ᱛᱟᱯᱚᱨᱮ ᱱᱚᱰᱮ RL official, ᱥᱟᱹᱜᱩᱱ ᱥᱮᱛᱟᱜ, ᱵᱤᱴᱤᱭᱟᱜ ᱚᱞᱚᱜ ᱯᱟᱲᱦᱟᱣ ᱥᱟᱨ ᱠᱚᱜ ᱢᱟ, ᱥᱟᱹᱜᱩᱱ ᱠᱚᱜ ᱢᱟ᱾ ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱟᱪᱪᱷᱟ, ᱡᱟᱹᱥᱛᱤ ᱵᱟᱠᱚ ᱠᱚᱢᱮᱱᱴ ᱠᱟᱜᱼᱟ, ᱠᱚᱢ ᱫᱷᱟᱨᱟ ᱜᱮᱠᱚ ᱠᱚᱢᱮᱱᱴ ᱠᱟᱜᱼᱟ᱾ ᱟᱨ ᱢᱤᱫ ᱠᱚᱢᱮᱱᱴ ᱥᱮᱱ ᱵᱚᱱ ᱥᱮᱱᱚᱜᱼᱟ, ᱟᱨ ᱢᱤᱫᱴᱟᱝ ᱵᱷᱤᱰᱤᱭᱳ ᱨᱮ ᱪᱮᱫ ᱠᱚ ᱠᱚᱢᱮᱱᱴ ᱦᱮᱡ ᱟᱠᱟᱱᱟ, ᱚᱱᱟ ᱫᱚ ᱦᱩᱭᱩᱜ ᱠᱟᱱᱟ ᱡᱩᱢᱲᱤ ᱰᱚᱱ᱾ ᱡᱩᱢᱲᱤ ᱰᱚᱱ ᱵᱚᱱ ᱧᱮᱞ ᱧᱚᱜᱟ, ᱪᱮᱫ ᱠᱚᱠᱚ ᱠᱚᱢᱮᱱᱴ ᱠᱟᱜᱼᱟ᱾ ᱡᱩᱢᱲᱤ ᱰᱚᱱ ᱨᱮᱢᱟ ᱠᱟᱹᱴᱤᱡ ᱡᱤᱞ ᱡᱚᱢ ᱥᱤᱱ ᱛᱟᱦᱮᱸ ᱠᱟᱱᱟ᱾ ᱦᱳᱭ᱾ ᱟᱫᱚ ᱚᱱᱟ ᱡᱤᱞ ᱡᱚᱢ ᱪᱮᱛᱟᱱ ᱨᱮ ᱦᱟᱸᱜ ᱠᱚ ᱠᱚᱢᱮᱱᱴ ᱠᱟᱜᱼᱟ᱾ ᱟᱹᱞᱤᱧ ᱢᱟ ᱵᱟᱹᱞᱤᱧ ᱡᱚᱢ ᱧᱟᱢ ᱮᱱᱟ᱾ ᱟᱢ ᱫᱚ ᱦᱟᱸᱜ ᱱᱟᱥᱮᱱᱟᱜ ᱮᱢ ᱯᱟᱲᱟᱣ ᱞᱮᱜᱼᱟ᱾ ᱤᱧ ᱫᱚ ᱵᱟᱹᱧ ᱯᱟᱲᱟᱣ ᱦᱳᱭ, ᱟᱢ ᱫᱚ ᱵᱟᱢ ᱯᱟᱲᱟᱣ ᱠᱟᱜᱼᱟ᱾ ᱟᱹᱞᱤᱧ ᱜᱮ, ᱟᱫᱚ ᱥᱤᱱ ᱡᱟᱦᱟᱸ ᱞᱮᱠᱟᱭ ᱞᱟᱹᱭᱟᱭ, ᱚᱱᱟ ᱦᱤᱥᱟᱹᱵ ᱛᱮ ᱵᱩᱡᱷᱟᱹᱣ᱾ ᱦᱳᱭ᱾ ᱥᱟᱹᱜᱩᱱ ᱥᱮᱛᱟᱜ ᱵᱟᱦᱟᱫᱩᱨ ᱫᱟ, ᱥᱤᱵ ᱯᱨᱚᱥᱟᱫᱽ ᱴᱩᱰᱩ ᱛᱟᱹᱠᱤᱱ ᱠᱤᱱ ᱞᱟᱹᱭ ᱠᱮᱜᱼᱟ᱾ ᱥᱟᱹᱜᱩᱱ ᱯᱨᱚᱥᱟᱫᱽ ᱵᱟᱦᱟᱫᱩᱨ ᱫᱟ, ᱦᱤᱨᱞᱟᱹ ᱢᱟᱨᱟᱝ ᱵᱩᱨᱩ, ᱥᱚᱱᱛᱳᱥ ᱴᱩᱰᱩ ᱚᱯᱷᱤᱥᱤᱭᱟᱞ ᱠᱤᱱ ᱞᱟᱹᱭ ᱠᱮᱜᱼᱟ, ᱦᱤᱨᱞᱟᱹ ᱢᱟᱨᱟᱝ ᱵᱩᱨᱩ, ᱱᱚᱢᱵᱚᱨ 1 ᱢᱟᱥᱴᱟᱨ ᱢᱟᱭᱤᱱᱰ ᱠᱚᱢᱮᱰᱤᱭᱟᱱ ᱫᱟᱫᱟ ᱵᱟᱦᱟᱫᱩᱨ ᱥᱚᱨᱮᱱ᱾ ᱡᱤᱞ ᱡᱚᱢ ᱧᱮᱞᱛᱮ ᱩᱞᱤ ᱫᱟᱜ ᱡᱚᱨᱚᱭᱮᱱᱟ᱾ ᱥᱟᱹᱨᱤ ᱜᱮ, ᱡᱤᱞ ᱡᱚᱢ ᱧᱮᱞᱛᱮ ᱩᱞᱤ ᱫᱟᱜ ᱡᱚᱨᱚᱜ ᱜᱮᱭᱟ, ᱟᱫᱚ ᱥᱤᱱ ᱜᱮ ᱚᱱᱠᱟ ᱛᱟᱦᱮᱸ ᱠᱟᱱᱟ ᱥᱮ᱾ ᱟᱪᱪᱷᱟ, PKR Murmu official entertainment. ᱟᱪᱪᱷᱟ, ᱱᱟᱭᱤᱥ ᱵᱷᱤᱰᱤᱭᱳ ᱫᱟᱫᱟ, ᱱᱟᱭᱤᱥ ᱵᱷᱤᱰᱤᱭᱳ᱾ ᱳᱢ ᱥᱟᱱᱛᱤ ᱠᱨᱤᱭᱮᱥᱚᱱ ᱵᱟᱨᱤᱯᱟᱫᱟ, ᱟᱹᱰᱤ ᱱᱟᱯᱟᱭ ᱵᱤᱭᱩᱴᱤᱯᱷᱩᱞ ᱡᱷᱟᱜᱟᱥ ᱠᱚᱢᱮᱰᱤ᱾ ᱟᱹᱰᱤ ᱟᱹᱰᱤ ᱥᱟᱨᱦᱟᱣ᱾ ᱡᱚᱜᱟ ᱵᱟᱹᱵᱩ ᱚᱯᱷᱤᱥᱤᱭᱟᱞ, ᱟᱹᱰᱤ ᱱᱟᱯᱟᱭ ᱠᱚᱢᱮᱰᱤ, ᱥᱚ ᱵᱤᱭᱩᱴᱤᱯᱷᱩᱞ ᱠᱚᱢᱮᱰᱤ᱾ ᱟᱹᱰᱤ ᱟᱹᱰᱤ ᱥᱟᱨᱦᱟᱣ᱾ RL official, wow, amazing, very emotional and funny comedy. ᱟᱹᱰᱤ ᱟᱹᱰᱤ ᱥᱟᱨᱦᱟᱣ᱾ ᱵᱤᱡᱚᱭ ᱥᱚᱨᱮᱱ, ᱟᱹᱰᱤ ᱱᱟᱯᱟᱭ ᱠᱚᱢᱮᱰᱤ ᱵᱷᱤᱰᱤᱭᱳ ᱦᱩᱭ ᱟᱠᱟᱱᱟ ᱫᱟᱫᱟ᱾ ᱠᱟᱹᱴᱤᱡ ᱱᱚᱰᱮ ᱤᱢᱳᱡᱤ ᱞᱟᱜᱟᱣ ᱠᱟᱜ ᱠᱚᱣᱟ ᱩᱱᱠᱩ ᱞᱟᱸᱫᱟ ᱵᱟᱞᱟ᱾ ᱟᱹᱰᱤ ᱟᱹᱰᱤ ᱥᱟᱨᱦᱟᱣ᱾ ᱴᱷᱤᱠ ᱜᱮᱭᱟ ᱛᱚᱵᱮ, ᱛᱮᱦᱮᱧᱟᱜ ᱥᱚᱱᱰᱮ ᱛᱮᱞᱟ ᱫᱚ ᱱᱤᱝᱠᱟᱹ ᱜᱮ᱾ ᱦᱳᱭ᱾ ᱠᱚᱢ ᱠᱚᱢ ᱜᱮᱞᱮ ᱯᱟᱲᱦᱟᱣᱮᱜᱼᱟ, ᱟᱹᱰᱤ ᱵᱟᱹᱲᱛᱤ ᱵᱟᱞᱮ ᱯᱟᱲᱦᱟᱣᱮᱜᱼᱟ᱾ ᱪᱮᱫᱟᱜ ᱥᱮ ᱤᱱᱟᱹ 10 ᱢᱤᱱᱤᱴ, 15 ᱢᱤᱱᱤᱴ ᱵᱷᱤᱛᱤᱨ ᱨᱮᱫᱚ ᱦᱟᱸᱜ ᱯᱮ ᱧᱮᱞ ᱜᱮᱭᱟ᱾ ᱦᱳᱭ᱾ ᱟᱹᱰᱤ ᱵᱟᱹᱲᱛᱤ ᱠᱷᱟᱱ ᱫᱚ ᱵᱟᱯᱮ ᱧᱮᱞᱮᱜᱼᱟ ᱚᱱᱟ ᱟᱨ ᱟᱞᱮᱭᱟᱜ ᱚᱵᱚᱥᱛᱟ ᱦᱚᱸᱯᱮ ᱧᱮᱞ ᱫᱟᱲᱮᱭᱟᱜ ᱠᱟᱱᱟ, ᱥᱩᱴᱤᱝ ᱨᱮᱜᱮ ᱞᱮ ᱛᱟᱦᱮᱸ ᱠᱟᱱᱟ᱾ ᱚᱵᱚᱥᱛᱟ ᱢᱟᱯᱮ ᱧᱮᱞ ᱫᱟᱲᱮᱭᱟᱜ ᱠᱟᱱ ᱛᱟᱵᱚᱱᱟ, ᱱᱚᱜᱼᱚᱭ ᱱᱟ ᱥᱩᱴᱤᱝ ᱞᱮ ᱛᱟᱦᱮᱸ ᱠᱟᱱᱟ᱾ ᱟᱨ ᱱᱚᱣᱟ ᱡᱟᱦᱟᱸ ᱞᱮ ᱥᱩᱴᱤᱝ ᱮᱫ ᱛᱟᱦᱮᱸᱜᱼᱟ, ᱚᱱᱟ ᱫᱚ ᱦᱟᱸᱜ ᱟᱯᱮ ᱯᱮ ᱧᱮᱞ ᱛᱮᱜᱮ ᱯᱮ ᱴᱷᱤᱠᱟᱹ ᱫᱟᱲᱮᱭᱟᱜᱼᱟ᱾ ᱦᱳᱭ᱾ ᱵᱟᱞᱮ ᱞᱟᱹᱭᱟ, ᱥᱮ ᱵᱟᱝ? ᱜᱮᱴᱟᱯ ᱧᱮᱞ ᱛᱮᱜᱮ ᱯᱮ ᱴᱷᱤᱠᱟᱹ ᱫᱟᱲᱮᱭᱟᱜᱼᱟ᱾ ᱜᱮᱴᱟᱯ ᱧᱮᱞ ᱛᱮᱜᱮ᱾ ᱦᱳᱭ᱾ ᱴᱷᱤᱠ ᱜᱮᱭᱟ, ᱛᱚᱵᱮ ᱛᱮᱦᱮᱧᱟᱜ ᱵᱷᱤᱰᱤᱭᱳ ᱫᱚ ᱱᱤᱝᱠᱟᱹ ᱜᱮ᱾ ᱟᱨ ᱢᱤᱫ ᱵᱷᱤᱰᱤᱭᱳ ᱨᱮᱵᱚᱱ ᱧᱮᱯᱮᱞᱟ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾